ᱭᱟ, ᱯᱩᱨᱟᱹᱢ ᱞᱟᱸᱜᱟ ᱪᱟᱵᱟ ᱟᱠᱟᱱᱟ ᱵᱟᱝ ᱥᱮ? ᱟᱞᱚᱢ ᱞᱟᱹᱭᱟ ᱚᱱᱟ ᱠᱟᱛᱷᱟ, ᱯᱩᱨᱟᱹᱧ ᱞᱟᱸᱜᱟ ᱪᱟᱵᱟᱭᱮᱱᱟ ᱜᱟᱹᱰᱤ ᱴᱷᱮᱞᱟᱣ ᱴᱷᱮᱞᱟᱣ ᱛᱮ᱾ ᱭᱟ, ᱴᱷᱮᱞᱟᱣ ᱮᱢ ᱪᱮᱫᱟᱜ? ᱪᱮᱫ ᱥᱩᱱᱩᱢ ᱪᱟᱵᱟ ᱟᱠᱟᱱ ᱛᱟᱵᱤᱱᱟ? ᱵᱟᱝᱟ᱾ ᱮ ᱜᱚ, ᱞᱟᱹᱭᱟᱭ ᱢᱮᱥᱮ᱾ ᱥᱩᱱᱩᱢ ᱫᱚ ᱵᱟᱭ ᱪᱟᱵᱟ ᱟᱠᱟᱱᱟ? ᱵᱟᱝ᱾ ᱯᱩᱨᱟᱹ ᱴᱟᱝᱠᱤ ᱯᱮᱨᱮᱡ ᱥᱩᱱᱩᱢ ᱦᱮᱱᱟᱜᱼᱟ᱾ ᱛᱚᱵᱮ ᱪᱮᱫ ᱜᱟᱹᱰᱤ ᱠᱷᱟᱨᱟᱯ ᱟᱠᱟᱱ ᱛᱟᱵᱤᱱᱟ? ᱵᱟᱝᱟ᱾ ᱮ ᱜᱚ, ᱞᱟᱹᱭᱟᱭ ᱢᱮᱥᱮ, ᱜᱟᱹᱰᱤ ᱯᱩᱨᱟᱹ ᱪᱚᱠ ᱪᱚᱠ ᱜᱮᱭᱟ, ᱱᱟᱣᱟ ᱩᱛᱟᱹᱨ ᱜᱮᱭᱟ, ᱵᱩᱡᱷᱟᱹᱣ? ᱜᱟᱹᱰᱤ ᱦᱚᱸ ᱵᱟᱝ ᱠᱷᱟᱨᱟᱯ ᱟᱠᱟᱱᱟ᱾ ᱛᱚᱵᱮ ᱪᱮᱫ ᱴᱟᱭᱟᱨ ᱯᱟᱢᱪᱟᱨ ᱟᱠᱟᱫ ᱛᱟᱵᱤᱱᱟ? ᱵᱟᱝᱟ᱾ ᱪᱮᱫ ᱦᱚᱸ ᱵᱟᱝᱟ᱾ ᱛᱚᱵᱮ ᱫᱚᱵᱤᱱ ᱴᱷᱮᱞᱟᱣ ᱠᱮᱜᱼᱟ ᱪᱮᱫᱟᱜ? ᱟᱹᱵᱤᱱ ᱢᱟ ᱜᱟᱹᱰᱤ ᱛᱟᱵᱤᱱ ᱡᱚᱛᱚᱣᱟᱜ ᱵᱮᱥ ᱢᱮᱱᱟᱜᱼᱟ, ᱛᱚᱵᱮ ᱜᱟᱹᱰᱤ ᱵᱤᱱ ᱴᱷᱮᱞᱟᱣ ᱠᱮᱜᱼᱟ ᱪᱮᱫᱟᱜ? ᱟᱹᱵᱤᱱ ᱢᱟ ᱫᱮᱡ ᱠᱟᱛᱮ ᱦᱤᱡᱩᱜ ᱠᱟᱛᱷᱟ ᱦᱩᱱᱟᱹᱝ᱾ ᱟᱸᱡᱚᱢᱟᱢ ᱛᱚ? ᱦᱮᱸ᱾ ᱪᱮᱫ ᱠᱟᱛᱷᱟ ᱢᱟᱥᱮ? ᱞᱟᱹᱭᱟᱢ ᱠᱟᱹᱱᱟᱹᱧ, ᱦᱮᱸ᱾ ᱦᱚᱥᱯᱤᱴᱟᱞ ᱞᱤᱧ ᱪᱟᱞᱟᱣ ᱞᱮᱱᱟ ᱟᱢ ᱦᱤᱞᱤ ᱛᱟᱹᱞᱤᱧ᱾ ᱦᱮᱸ, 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 ᱦᱮᱸ᱾ ᱟᱡᱟᱜ ᱚᱵᱚᱥᱛᱟ ᱧᱮᱞ ᱫᱟᱲᱮᱭᱟᱜ ᱠᱷᱟᱹᱛᱤᱨ᱾ ᱦᱚᱥᱯᱤᱴᱟᱞ ᱡᱩᱫᱤ ᱞᱤᱧ ᱪᱟᱞᱟᱣ ᱞᱮᱱᱟ, ᱦᱚᱨ ᱨᱮ ᱯᱩᱞᱤᱥ ᱠᱚ ᱜᱷᱮᱨᱟᱣ ᱠᱮᱫ ᱞᱤᱧᱟ᱾ ᱯᱩᱞᱤᱥ? ᱦᱮᱞᱢᱮᱴ ᱠᱚ ᱪᱮᱠᱤᱝ᱾ ᱛᱟᱨ ᱢᱟᱱᱮ ᱟᱹᱵᱤᱱ ᱪᱮᱫ ᱦᱮᱞᱢᱮᱴ ᱵᱟᱵᱤᱱ ᱤᱫᱤ ᱟᱠᱟᱫ? ᱦᱮᱞᱢᱮᱴ ᱵᱟᱹᱱᱩᱜ ᱛᱟᱹᱞᱤᱧᱟ᱾ ᱦᱮᱸ? ᱪᱮᱫ ᱮᱢ ᱞᱟᱹᱭ ᱠᱮᱫᱟ? ᱦᱮᱞᱢᱮᱴ ᱵᱟᱹᱱᱩᱜ᱾ ᱭᱟ, ᱡᱩᱫᱤ ᱦᱮᱞᱢᱮᱴ ᱛᱟᱵᱮᱱ ᱵᱟᱹᱱᱩᱜᱼᱟ, ᱛᱟᱦᱞᱮ ᱵᱟᱵᱮᱱ ᱦᱚᱨᱚᱜᱟ, ᱟᱨ ᱡᱩᱫᱤ ᱦᱮᱞᱢᱮᱴ ᱛᱟᱦᱮᱱᱟ, ᱮᱱᱠᱷᱟᱱ ᱵᱟᱵᱮᱱ ᱦᱚᱨᱚᱜ ᱠᱮᱭᱟ ᱦᱩᱱᱟᱹᱝᱚᱜ᱾ ᱚᱱᱟ ᱧᱮᱞ ᱢᱮ, ᱚᱱᱟ ᱫᱚ ᱱᱚᱣᱟ ᱪᱮᱫ ᱠᱟᱱᱟ ᱞᱟᱹᱭ ᱢᱮ? ᱱᱚᱣᱟ ᱫᱚ ᱪᱮᱫ ᱠᱟᱱᱟ? ᱭᱟ, ᱱᱚᱣᱟ ᱫᱚ ᱪᱮᱫ ᱠᱟᱱᱟ? ᱦᱚᱛᱚᱫ ᱠᱚᱦᱰᱟ ᱛᱟᱱᱟᱜ ᱵᱤᱱ ᱥᱟᱢᱵᱟᱣ ᱟᱠᱟᱫ, ᱟᱫᱚ ᱦᱮᱞᱢᱮᱴ ᱵᱤᱱ ᱞᱟᱹᱭᱟᱹᱧ ᱠᱟᱱᱟ ᱵᱟ? ᱩᱛᱩ, ᱩᱛᱩ᱾ ᱦᱳᱭ, ᱦᱳᱭ, ᱦᱳᱭ᱾ ᱱᱚᱣᱟ ᱪᱮᱫ ᱠᱟᱱᱟ ᱞᱟᱹᱭ ᱢᱮ, ᱱᱚᱣᱟ ᱪᱮᱫ ᱠᱟᱱᱟ? ᱦᱮᱞᱢᱮᱴ ᱠᱟᱱᱟ, ᱦᱮᱞᱢᱮᱴ ᱠᱟᱱᱟ᱾ ᱦᱮᱸ? ᱱᱚᱣᱟ ᱪᱮᱫ ᱠᱟᱱᱟ ᱱᱚᱣᱟ? ᱚᱱᱟ ᱦᱚᱸ ᱦᱮᱞᱢᱮᱴ ᱠᱟᱱᱟ᱾ ᱛᱚᱵᱮ? ᱭᱟ, ᱦᱮᱞᱢᱮᱴ ᱡᱩᱫᱤ ᱢᱮᱱᱟᱜ ᱛᱟᱵᱤᱱᱟ, ᱛᱟᱦᱞᱮ ᱯᱷᱟᱭᱤᱱ ᱯᱷᱟᱭᱤᱱ ᱪᱮᱫ ᱦᱚᱸ ᱵᱟᱝ ᱦᱩᱭ ᱟᱠᱟᱱᱟ᱾ ᱯᱷᱟᱭᱤᱱ ᱵᱟᱭ ᱦᱩᱭ ᱟᱠᱟᱱᱟ᱾ ᱟᱫᱚ, ᱭᱟ, ᱦᱮᱞᱢᱮᱴ ᱠᱚᱠᱚ ᱪᱮᱠ ᱮᱫ ᱛᱟᱦᱮᱱ, ᱦᱮᱞᱢᱮᱴ ᱢᱟ ᱢᱮᱱᱟᱜ ᱛᱟᱵᱤᱱᱟ᱾ ᱭᱟ, ᱚᱱᱟ ᱠᱷᱟᱹᱛᱤᱨ ᱜᱮ, ᱚᱱᱟ ᱠᱷᱟᱹᱛᱤᱨ ᱜᱮ, ᱚᱱᱟ ᱠᱷᱟᱹᱛᱤᱨ ᱜᱮ ᱯᱷᱟᱭᱤᱱ ᱢᱟ᱾ ᱚᱠᱟ ᱠᱷᱟᱹᱛᱤᱨ ᱜᱮ? ᱭᱟ, ᱚᱠᱟ ᱠᱷᱟᱹᱛᱤᱨ ᱧᱮᱞ ᱢᱮ, ᱦᱮᱸ᱾ ᱦᱮᱸ᱾ ᱧᱮᱞ ᱢᱮ, ᱦᱟᱯᱮ ᱱᱚᱣᱟ ᱥᱟᱵ ᱦᱟᱛᱟᱲ ᱠᱟᱜ ᱛᱤᱧ᱾ ᱦᱮᱸ᱾ ᱪᱟᱞᱟᱣ ᱮᱱᱟᱹᱧ ᱦᱚᱨ ᱛᱮ᱾ ᱦᱮᱸ᱾ ᱯᱩᱞᱤᱥ ᱠᱚ ᱦᱮᱡ ᱮᱱᱟ, ᱦᱮᱞᱢᱮᱴ ᱫᱮ᱾ ᱦᱮᱸ᱾ ᱦᱮᱸ? ᱤᱧᱤᱧ ᱞᱟᱹᱭᱟ ᱦᱮᱞᱢᱮᱴ ᱢᱮᱱᱟᱜᱼᱟ᱾ ᱢᱮᱱᱟᱜᱼᱟ᱾ ᱵᱩᱡᱷᱟᱹᱣ ᱠᱚ ᱠᱟᱱᱟ ᱦᱮᱞᱢᱮᱴ ᱢᱮᱱᱟᱜᱼᱟ᱾ ᱞᱟᱹᱭᱟ, ᱩᱠᱩᱨ, ᱩᱠᱩᱨᱮᱢ ᱞᱟᱜᱟᱣ ᱠᱟᱜᱼᱟ ᱵᱚᱦᱚᱜ ᱨᱮ? ᱦᱮᱸ᱾ ᱦᱮᱸ? ᱦᱮᱸ᱾ ᱯᱷᱟᱭᱤᱱ ᱫᱮ᱾ 1000 ᱴᱟᱠᱟ ᱠᱚ ᱠᱚᱭ ᱠᱤᱫᱤᱧᱟ᱾ ᱟᱫᱚ ᱛᱚᱵᱮ ᱟᱹᱵᱤᱱ ᱫᱚ ᱦᱮᱞᱢᱮᱴ ᱫᱚ ᱵᱟᱹᱵᱤᱱ ᱦᱚᱨᱚᱜ ᱟᱠᱟᱫ ᱛᱟᱦᱮᱸᱫ? ᱪᱮᱫᱟᱜ? ᱪᱮᱫᱟᱜ ᱞᱤᱧ ᱦᱚᱨᱚᱜ ᱪᱮᱫ ᱱᱤᱦᱟᱹᱛᱤ ᱫᱚ? ᱢᱮᱱᱟᱜᱼᱟ, ᱞᱟᱹᱭ ᱟᱞᱮ᱾ ᱵᱟᱝᱟ, ᱵᱟᱝᱟ, ᱦᱚᱨᱚᱜ ᱱᱤᱦᱟᱹᱛᱤ ᱫᱚ᱾ ᱤᱭᱟᱹ, ᱦᱮᱞᱢᱮᱴ ᱫᱚᱢ ᱠᱤᱨᱤᱧ ᱟᱠᱟᱫ, ᱚᱱᱟ ᱫᱚ ᱵᱚᱦᱚᱜ ᱨᱮ ᱦᱚᱨᱚᱜ ᱞᱟᱹᱜᱤᱫ᱾ ᱟᱫᱚ ᱡᱩᱫᱤ ᱵᱟᱢ ᱦᱚᱨᱚᱜᱟ, ᱮᱱᱠᱷᱟᱱ ᱢᱟ ᱩᱱᱠᱩ ᱠᱚ ᱯᱷᱟᱭᱤᱱ ᱢᱮ ᱜᱮᱭᱟ ᱥᱮ? ᱩᱱᱠᱩ ᱠᱚ ᱯᱷᱟᱭᱤᱱ ᱠᱤᱫᱤᱧᱟ᱾ ᱦᱮᱸ? ᱯᱩᱭᱥᱟᱹᱧ ᱢᱮᱛᱟᱜ ᱠᱚᱣᱟ ᱵᱟᱹᱱᱩᱜ ᱠᱟᱜᱼᱟ, ᱯᱚᱠᱮᱴ ᱨᱮ ᱵᱟᱹᱱᱩᱜᱼᱟ ᱯᱩᱭᱥᱟᱹ᱾ ᱦᱮᱸ᱾ ᱪᱮᱫ ᱠᱚ ᱢᱮᱛᱟᱫᱤᱧᱟ ᱵᱟᱲᱟᱭ? ᱪᱮᱫ ᱠᱚ ᱢᱮᱛᱟᱫ ᱢᱮᱭᱟ? ᱩᱱᱠᱩ ᱠᱚ ᱞᱟᱹᱭᱮᱜᱼᱟ, ᱮᱴᱤᱮᱢ ᱠᱷᱚᱡ ᱩᱰᱩᱠ ᱠᱟᱛᱮᱫ ᱦᱚᱸ ᱮᱢᱚᱜ ᱢᱮ ᱯᱷᱟᱭᱤᱱ᱾ ᱦᱚᱸ, ᱚᱰᱚᱠ ᱠᱟᱛᱮᱫ ᱮᱢ ᱮᱢᱟ ᱦᱟᱫ ᱠᱚᱣᱟ᱾ ᱛᱚ ᱚᱱᱟ ᱪᱤᱠᱟᱹᱛᱮ ᱜᱟᱱ? ᱭᱟ, ᱯᱩᱭᱥᱟᱹ ᱟᱠᱚ ᱤᱫᱤ ᱯᱩᱭᱥᱟᱹ ᱠᱟᱛᱮ᱾ ᱯᱚᱠᱮᱴ ᱨᱮᱱᱟᱜ ᱯᱩᱭᱥᱟᱹ ᱟᱠᱚ ᱤᱫᱤ ᱠᱟᱛᱷᱟ, ᱦᱮᱸ᱾ ᱯᱩᱭᱥᱟᱹ ᱯᱚᱠᱮᱴ ᱨᱮ ᱵᱟᱹᱱᱩᱜᱼᱟ, ᱮᱱᱛᱮ ᱨᱮᱦᱚᱸ ᱠᱚ ᱞᱟᱹᱭ ᱠᱮᱜᱼᱟ, ᱮᱠᱟᱣᱩᱱᱴ ᱠᱷᱚᱡ ᱟᱨ ᱵᱟᱝ ᱮᱴᱤᱮᱢ ᱠᱷᱚᱡ ᱩᱰᱩᱠ ᱠᱟᱛᱮ ᱨᱮᱦᱚᱸ ᱮᱢᱚᱜ ᱢᱮ᱾ ᱢᱮᱱᱫᱚ ᱱᱚᱰᱮ ᱵᱟᱹᱱᱩᱜ ᱡᱤᱱᱤᱥ, ᱦᱟᱸᱰᱮ ᱠᱷᱚᱡ ᱩᱰᱩᱠ ᱠᱟᱛᱮ ᱡᱩᱫᱤ ᱜᱟᱱᱚᱜ ᱠᱟᱱᱟ, ᱦᱮᱸ᱾ ᱛᱚᱵᱮ ᱵᱚᱦᱚᱜ ᱨᱮ ᱦᱚᱨᱚᱜ ᱡᱤᱱᱤᱥ ᱱᱚᱰᱮ ᱵᱟᱹᱱᱩᱜᱼᱟ, ᱦᱟᱸᱰᱮ ᱦᱮᱱᱟᱜᱼᱟ, ᱛᱚᱵᱮ ᱪᱮᱫᱟᱜ ᱵᱟᱝ ᱜᱟᱱᱚᱜᱼᱟ? ᱭᱟ, ᱜᱟᱱᱚᱜ ᱠᱟᱛᱷᱟ ᱥᱮ᱾ ᱟᱢᱟᱜ, ᱟᱹᱵᱤᱱ ᱢᱟ ᱟᱹᱰᱤ ᱩᱞᱴᱟᱹ ᱵᱩᱫᱷᱤ ᱛᱟᱹᱵᱤᱱ ᱜᱮᱭᱟ ᱟᱫᱚ, ᱦᱮᱸ? ᱟᱹᱰᱤ ᱩᱞᱴᱟᱹ ᱵᱩᱫᱷᱤ ᱛᱟᱹᱵᱤᱱ᱾ ᱩᱞᱴᱟᱹ ᱭᱟ, ᱵᱩᱫᱷᱤ᱾ ᱥᱚᱡᱷᱮ ᱠᱟᱛᱷᱟ ᱢᱮᱱ ᱞᱮᱠᱷᱟᱱ ᱟᱨᱴᱤᱳ ᱠᱚ ᱱᱤᱭᱚᱢ ᱟᱠᱟᱫ, ᱦᱮᱞᱢᱮᱴ ᱵᱟᱢ ᱦᱚᱨᱚᱜ ᱞᱮᱠᱷᱟᱱ ᱫᱚ ᱜᱟᱹᱰᱤ ᱵᱟᱢ ᱪᱟᱹᱞᱩ ᱫᱟᱲᱮᱭᱟᱜᱼᱟ᱾ ᱛᱚᱵᱮ ᱫᱚ ᱯᱩᱭᱥᱟᱹ ᱡᱩᱫᱤ ᱯᱚᱠᱮᱴ ᱨᱮ ᱵᱟᱹᱱᱩᱜᱼᱟ, ᱵᱟᱝ ᱮᱢ ᱠᱟᱛᱷᱟ, ᱛᱚᱵᱮ ᱮᱴᱤᱮᱢ ᱠᱷᱚᱡ ᱫᱚ ᱪᱮᱫᱟᱜ ᱯᱮ ᱩᱰᱩᱠ ᱦᱚᱪᱚᱧ ᱠᱟᱱᱟ? ᱪᱟᱛᱚᱢ ᱯᱷᱩᱴᱟᱹᱣ ᱯᱚᱠᱮᱴ ᱠᱷᱚᱡ ᱯᱮ ᱩᱰᱩᱠ ᱭᱟ, ᱠᱮᱭᱟ ᱥᱮ? ᱚᱱᱟ ᱫᱚ ᱚᱞᱨᱮᱰᱤ ᱵᱷᱩᱞ ᱴᱷᱤᱠ ᱟᱠᱟᱫ ᱫᱚ, ᱵᱷᱩᱞ ᱟᱠᱟᱫ ᱠᱷᱟᱹᱛᱤᱨ ᱜᱮ ᱛᱚ ᱚᱱᱟ ᱢᱟ ᱠᱚ ᱠᱚᱠᱚᱭ ᱠᱟᱱᱟ᱾ ᱟᱪᱪᱷᱟ, ᱚᱱᱟ ᱢᱟ ᱡᱟᱦᱟᱸ ᱟᱠᱟᱱ ᱜᱮ, ᱱᱚᱜᱼᱚᱭ ᱡᱮ ᱪᱟᱛᱚᱢ ᱠᱟᱛᱷᱟᱧ ᱠᱩᱞᱤ ᱢᱮᱭᱟ, ᱟᱹᱵᱤᱱ ᱢᱟ ᱜᱟᱹᱰᱤ ᱛᱮᱵᱤᱱ ᱪᱟᱞᱟᱣ ᱟᱠᱟᱱᱟ, ᱟᱹᱵᱤᱱᱟᱜ ᱵᱚᱨᱥᱟ ᱛᱮ ᱢᱮᱱ ᱫᱚ ᱚᱱᱟ ᱡᱩᱨᱤ ᱨᱮᱱᱟᱜ ᱫᱚᱛᱚ ᱥᱩᱴ ᱠᱚ ᱦᱚᱨᱚᱜ ᱠᱟᱛᱮ ᱵᱤᱱ ᱪᱟᱞᱟᱜᱼᱟ ᱦᱩᱱᱟᱹᱝ᱾ ᱟᱹᱵᱤᱱ ᱫᱚ ᱚᱱᱟ ᱪᱟᱛᱚᱢ ᱫᱚ ᱪᱮᱫᱟᱜ ᱵᱤᱱ ᱤᱫᱤ ᱟᱠᱟᱫ? ᱧᱮᱞ ᱢᱮ, ᱦᱮᱸ, ᱫᱟᱜ ᱫᱤᱱ ᱠᱟᱱᱟ, ᱦᱮᱸ? ᱫᱟᱜ ᱫᱤᱱ ᱨᱮ ᱥᱮᱨᱢᱟ ᱠᱷᱚᱱ ᱡᱟᱹᱲᱤᱜᱼᱟ, ᱴᱷᱤᱠᱟᱹᱱ ᱵᱟᱹᱱᱩᱜ᱾ ᱴᱷᱤᱠᱟᱹᱱ ᱵᱟᱹᱪᱩᱜᱼᱟ᱾ ᱦᱮᱸ ᱥᱮ ᱵᱟᱝ? ᱦᱮᱸ᱾ ᱚᱱᱟ ᱠᱷᱟᱹᱛᱤᱨ ᱪᱟᱛᱚᱢ ᱤᱫᱤ ᱞᱮᱠᱷᱟᱱ ᱥᱟᱸᱜᱮ ᱥᱟᱝ ᱞᱤᱧ ᱩᱢᱩᱞᱚᱜᱼᱟ᱾ ᱭᱟ, ᱚᱱᱟ ᱢᱟ ᱴᱷᱤᱠ ᱠᱟᱛᱷᱟ ᱜᱮ, ᱩᱢᱩᱞᱚᱜᱼᱟ ᱵᱮᱱ᱾ ᱢᱮᱱᱠᱷᱟᱱ ᱵᱟᱭᱤᱠ ᱛᱮᱫᱚ ᱡᱟᱦᱟᱸ ᱛᱤᱱᱟᱹᱜ ᱦᱚᱲ ᱠᱚ ᱡᱤᱵᱟ ᱟᱥᱵᱟᱭᱟ, ᱥᱮᱱ ᱦᱤᱡᱩᱜ ᱟᱠᱚ, ᱩᱱᱠᱩ ᱫᱚ ᱪᱟᱛᱚᱢ ᱫᱚ ᱵᱟᱠᱚ ᱤᱫᱤᱭᱟ, ᱚᱱᱟ ᱡᱩᱨᱤ ᱨᱮᱱᱟᱜ ᱫᱚᱛᱚ ᱥᱩᱴ ᱠᱚ ᱤᱫᱤᱭᱟ᱾ ᱭᱟ, ᱡᱩᱨᱤ ᱨᱮᱱᱟᱜ ᱫᱚᱛᱚ ᱵᱷᱤᱛᱤᱨ ᱨᱮᱫᱚ ᱦᱚᱭ ᱫᱚ ᱵᱟᱝ ᱵᱚᱞᱚᱱᱟ, ᱡᱩᱫᱤ ᱩᱫᱽᱜᱟᱹᱨ ᱢᱮᱭᱟ᱾ ᱪᱟᱛᱚᱢ ᱯᱷᱩᱴᱟᱹᱣ ᱞᱮᱠᱷᱟᱱ ᱫᱚ ᱦᱚᱭ ᱠᱚ ᱵᱟᱡᱟᱜᱼᱟ, ᱟᱨᱟᱢ ᱧᱚᱜ ᱛᱮ ᱜᱟᱹᱰᱤ ᱠᱚᱢ ᱪᱟᱹᱞᱩᱭᱟ, ᱵᱩᱡᱷᱟᱹᱣ ᱠᱮᱜᱼᱟᱢ? ᱭᱟ, ᱚᱱᱟ ᱫᱚ ᱴᱷᱤᱠ ᱜᱮ ᱢᱮᱱᱟᱜᱼᱟ, ᱦᱟᱣᱟ ᱵᱟᱡᱟᱜᱼᱟ, ᱚᱱᱟ ᱫᱚ ᱴᱷᱤᱠ ᱜᱮ ᱢᱮᱱᱟᱜᱼᱟ᱾ ᱢᱮᱱᱠᱷᱟᱱ ᱱᱚᱣᱟ ᱫᱚᱵᱮᱱ ᱨᱟᱹᱯᱩᱫ ᱜᱚᱫ ᱠᱟᱜᱼᱟ, ᱞᱟᱹᱴᱤᱡᱚᱜ ᱛᱟᱹᱵᱤᱱ ᱫᱚ, ᱟᱹᱵᱤᱱ ᱵᱟᱢ ᱵᱩᱡᱷᱟᱹᱣ ᱠᱟᱱᱟ ᱪᱮᱫᱟᱜ? ᱰᱷᱮᱨ ᱛᱮᱫ ᱩᱞᱴᱟᱹ ᱦᱚᱲ ᱫᱚ ᱟᱢ ᱢᱟ, ᱦᱮᱸ? ᱡᱟᱦᱟᱸ ᱡᱤᱱᱤᱥ ᱡᱟᱦᱟᱸ ᱡᱟᱭᱜᱟ ᱨᱮ ᱞᱟᱜᱟᱜ ᱠᱟᱛᱷᱟ, ᱚᱱᱟ ᱢᱟ ᱚᱸᱰᱮ ᱵᱟᱢ ᱞᱟᱜᱟᱣᱟ᱾ ᱮᱴᱟᱜ ᱥᱮᱱ ᱜᱮᱢ ᱤᱫᱤ ᱠᱮᱜᱼᱟ ᱢᱟ᱾ ᱩᱱᱤ ᱫᱚ ᱟᱡ ᱜᱮ ᱩᱞᱴᱟᱹᱣᱟᱭ, ᱟᱞᱮ ᱫᱚ ᱫᱮᱞᱟ ᱞᱟᱝ ᱪᱟᱞᱟᱣ ᱞᱮᱱ ᱜᱮ᱾ ᱦᱮᱥ, ᱟᱹᱵᱤᱱ ᱰᱷᱮᱨ ᱛᱮᱫ ᱩᱞᱴᱟᱹ ᱦᱚᱲ᱾ ᱫᱩ, ᱡᱟᱦᱟᱸᱭ ᱦᱚᱸ ᱡᱟᱦᱟᱸᱭ ᱱᱚᱣᱟ ᱠᱟᱛᱷᱟ ᱫᱚᱠᱚ ᱢᱮᱛᱟ ᱟᱹᱵᱤᱱ ᱜᱮᱭᱟ᱾ ᱦᱟᱯᱮ, ᱤᱧ ᱫᱚ ᱤᱧ ᱫᱚᱠᱟᱱ ᱥᱮᱱ ᱤᱧ ᱪᱟᱞᱟᱜ ᱠᱟᱱᱟ, ᱪᱟᱞᱟᱣ ᱞᱮᱱ ᱜᱮ᱾ ᱢᱤᱫᱴᱟᱝ ᱠᱟᱛᱷᱟ ᱞᱤᱧ ᱠᱩᱞᱤ ᱢᱮᱭᱟ, ᱦᱮᱸ? ᱢᱮᱱᱠᱷᱟᱱ ᱪᱮᱫ ᱠᱟᱛᱷᱟ? ᱞᱟᱹᱭᱟᱢ ᱠᱟᱱᱟᱞᱤᱧ, ᱟᱢ ᱦᱟᱸᱜ ᱠᱟᱹᱴᱤᱡ ᱮᱢ ᱚᱞ ᱯᱟᱲᱦᱟᱣ ᱠᱩᱲᱤ ᱜᱤᱫᱽᱨᱟᱹ ᱠᱟᱱᱟᱢ, ᱵᱟᱲᱟᱭ ᱜᱮᱭᱟᱞᱤᱧ᱾ ᱠᱟᱹᱴᱤᱡ ᱟᱹᱞᱤᱧ ᱢᱟ ᱩᱱᱟᱹᱜ ᱵᱟᱹᱞᱤᱧ ᱚᱞ ᱯᱟᱲᱦᱟᱣ ᱟᱠᱟᱱᱟ᱾ ᱱᱚᱜᱼᱚᱭ ᱵᱮᱴᱮ, ᱦᱮᱸ? ᱡᱩᱫᱤ ᱟᱢ ᱠᱚ ᱡᱟᱶᱟᱭ ᱠᱮᱫ ᱢᱮᱭᱟ, ᱦᱮᱸ? ᱦᱮᱸ᱾ ᱤᱱᱟᱹ ᱛᱟᱭᱚᱢ ᱡᱩᱫᱤ ᱟᱢ ᱡᱟᱶᱟᱭ, ᱦᱮᱸ, ᱩᱱᱤ ᱮᱴᱟᱜ ᱠᱩᱲᱤ ᱥᱟᱞᱟᱜ ᱮ ᱫᱩᱞᱟᱹᱲ ᱠᱮᱜᱼᱟ, ᱦᱮᱸ᱾ ᱦᱮᱸ? ᱦᱮᱸ᱾ ᱛᱚᱵᱮ ᱟᱢ ᱪᱮᱫ ᱮᱢ ᱪᱤᱠᱟᱹᱭᱟ ᱢᱟᱥᱮ ᱞᱟᱹᱭ ᱢᱮ? ᱮᱜᱮᱨᱤᱧ ᱥᱚᱠᱛᱚ ᱟᱨ ᱵᱟᱠᱷᱟᱱ ᱦᱚᱴᱚᱜ ᱨᱮᱜᱮᱧ ᱞᱤᱢᱩᱫ ᱜᱚᱡᱮᱭᱟ᱾ ᱦᱚᱴᱚᱜ ᱨᱮᱢ ᱞᱤᱢᱩᱫ ᱜᱚᱡᱮᱭᱟ ᱵᱟᱠᱷᱟᱡ ᱮᱢ ᱮᱜᱮᱨᱮᱭᱟ᱾ ᱟᱫᱚ ᱚᱱᱠᱟ ᱴᱷᱤᱠᱟ? ᱵᱟᱝ᱾ ᱦᱮᱸ? ᱵᱟᱝ᱾ ᱚᱱᱠᱟ ᱫᱚ ᱴᱷᱤᱠ ᱵᱟᱝ᱾ ᱵᱟᱝ ᱴᱷᱤᱠᱟ᱾ ᱵᱩᱡᱷᱟᱹᱣ ᱠᱮᱜ ᱟᱢ ᱵᱤᱴᱤ? ᱟᱢ ᱡᱟᱶᱟᱭ ᱡᱩᱫᱤ ᱮᱴᱟᱜ ᱠᱩᱲᱤ ᱥᱟᱞᱟᱜ ᱥᱟᱹᱜᱟᱹᱭ ᱫᱚᱦᱚᱭᱮᱜᱼᱟᱭ, ᱛᱚᱵᱮ ᱟᱢ ᱦᱚᱸ ᱮᱴᱟᱜ ᱠᱚᱲᱟ ᱥᱟᱞᱟᱜ ᱥᱟᱹᱜᱟᱹᱭ ᱫᱚᱦᱚᱭ ᱢᱮ᱾ ᱢᱮᱱᱠᱷᱟᱱ ᱚᱱᱠᱟ ᱫᱚ ᱚᱠᱟ ᱞᱮᱠᱟ ᱨᱮ ᱦᱩᱭᱩᱜᱼᱟ? ᱦᱮᱸ? ᱚᱱᱠᱟ ᱫᱚ ᱵᱟᱝ ᱦᱩᱭᱩᱜᱼᱟ᱾ ᱚᱱᱠᱟ ᱫᱚ ᱵᱟᱝ ᱦᱩᱭᱩᱜᱼᱟ᱾ ᱚᱞ ᱯᱟᱲᱦᱟᱣ ᱟᱠᱟᱱᱟᱢ, ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱦᱚᱦᱚ ᱟᱹᱫᱤᱧᱟ ᱵᱤᱱ ᱢᱮᱱᱛᱮ ᱤᱧ ᱛᱤᱸᱜᱩᱱᱟ᱾ ᱱᱚᱣᱟ ᱟᱹᱵᱤᱱᱟᱜ ᱩᱞᱴᱟᱹ ᱠᱟᱛᱷᱟ ᱟᱸᱡᱚᱢ ᱞᱟᱹᱜᱤᱫ ᱛᱮ ᱤᱧ ᱴᱷᱮᱱ ᱴᱟᱭᱤᱢ ᱵᱟᱹᱱᱩᱜᱼᱟ, ᱤᱧ ᱫᱩᱧ ᱪᱟᱞᱟᱜ ᱠᱟᱱᱟ᱾ ᱴᱟᱭᱤᱢ ᱵᱟᱹᱱᱩᱜᱼᱟ, ᱴᱟᱭᱤᱢ ᱵᱟᱹᱱᱩᱜᱼᱟ᱾ ᱴᱟᱭᱤᱢ ᱫᱚ ᱡᱮᱢᱚᱱᱮ ᱛᱮᱭᱟᱨ ᱠᱟᱛᱮ ᱮ ᱠᱤᱨᱤᱧ ᱠᱟᱛᱮ ᱯᱚᱠᱮᱴ ᱨᱮ ᱥᱟᱢᱵᱟᱣ ᱠᱟᱜᱼᱟᱭ, ᱞᱟᱹᱭ ᱴᱟᱭᱤᱢ ᱵᱟᱹᱱᱩᱜᱼᱟ᱾ ᱴᱟᱭᱤᱢ ᱜᱚᱴᱟ ᱯᱮᱨᱮᱡ ᱟᱠᱟᱱᱟ, ᱴᱟᱭᱤᱢ ᱵᱟᱹᱱᱩᱜᱼᱟ᱾ ᱱᱤᱛᱚᱜ ᱡᱩᱫᱤ ᱠᱩᱲᱤᱧ ᱩᱰᱩᱠᱟ, ᱴᱟᱭᱤᱢ ᱵᱟᱹᱱᱩᱜᱼᱟ᱾ ᱪᱟᱞᱟᱣ ᱢᱮ᱾ No, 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 no. ᱢᱟ᱾ ᱮᱭ ᱡᱟᱞᱟ, ᱡᱟᱞᱟ, ᱡᱟᱞᱟ ᱜᱮᱢ ᱵᱩᱡᱷᱟᱹᱣᱟ᱾ ᱡᱟᱞᱟ᱾ ᱚᱠᱟᱛᱮ ᱚᱱᱠᱟ ᱰᱷᱤᱭᱟᱹ ᱰᱷᱤᱭᱟᱹ ᱵᱤᱱ ᱪᱟᱞᱟᱜ ᱠᱟᱱᱟ ᱢᱟᱥᱮ? ᱜᱟᱹᱰᱤ ᱨᱮᱫᱚ ᱵᱟᱹᱵᱤᱱ ᱫᱮᱡᱚᱜ ᱠᱟᱱᱟ? ᱠᱩᱢᱟᱹᱝ ᱠᱩᱲᱤ᱾ ᱠᱩᱢᱟᱹᱝ ᱠᱩᱲᱤ᱾ ᱰᱷᱤᱭᱟᱹ ᱰᱷᱟᱭᱚ, ᱦᱳᱭ᱾ ᱱᱚᱜᱼᱚᱭ ᱡᱮ ᱫᱟᱨᱥᱟᱬ ᱜᱮᱭᱟ, ᱦᱮᱸ᱾ ᱜᱟᱹᱰᱤ ᱡᱩᱫᱤ ᱱᱚᱝᱠᱟ ᱛᱤᱧ ᱥᱟᱵᱮᱜᱼᱟ, ᱦᱟᱱᱛᱮ ᱢᱟᱲᱟᱝ ᱥᱮᱱᱮ ᱫᱟᱹᱲᱮᱜᱼᱟ᱾ ᱟᱫᱚ ᱚᱱᱟ ᱠᱷᱟᱹᱛᱤᱨ ᱱᱷᱟᱝᱠᱟ ᱛᱤᱧ ᱴᱷᱮᱞᱟᱣ ᱫᱟᱨᱟᱢ ᱫᱟᱨᱟᱢ ᱛᱤᱧ ᱥᱮᱱᱚᱜ ᱠᱟᱱᱟ᱾ ᱟᱪᱪᱷᱟ, ᱢᱤᱫᱴᱟᱝ ᱠᱟᱛᱷᱟ ᱟᱢ ᱠᱩᱢᱟᱹᱝ ᱠᱩᱲᱤ ᱞᱟᱹᱭ ᱢᱮ, ᱦᱮᱸ? ᱡᱩᱫᱤ ᱟᱢᱤᱡ ᱠᱩᱢᱟᱹᱝ ᱫᱩᱞᱟᱹᱲ ᱜᱟᱛᱮ, ᱦᱮᱸ, ᱠᱩᱢᱟᱹᱝ ᱫᱩᱞᱟᱹᱲ ᱜᱟᱛᱮ, ᱟᱵᱚ ᱦᱟᱸᱜ ᱟᱨ ᱢᱤᱫᱴᱟᱝ᱾ ᱦᱳᱭ, ᱦᱳᱭ, ᱢᱟᱱᱮ ᱤᱧᱤᱡ ᱫᱩᱞᱟᱹᱲ ᱜᱟᱛᱮ ᱦᱳᱭ, ᱱᱟᱜ ᱡᱟᱦᱟᱸᱭ᱾ ᱠᱩᱢᱟᱹᱝ ᱠᱩᱲᱤ ᱫᱩᱞᱟᱹᱲ ᱜᱟᱛᱮ᱾ ᱦᱳᱭ, ᱦᱳᱭ᱾ ᱦᱳᱭ, ᱚᱱᱟ ᱠᱟᱛᱷᱟᱧ ᱞᱟᱹᱭᱮᱜᱼᱟ᱾ ᱦᱮᱸ᱾ ᱡᱩᱫᱤ ᱡᱟᱦᱟᱸ ᱛᱤᱥ ᱩᱱᱤ ᱟᱵᱚ ᱡᱟᱶᱟᱭ ᱛᱟᱵᱚᱱ, ᱠᱩᱢᱟᱹᱝ ᱡᱟᱶᱟᱭ ᱛᱟᱵᱚᱱ, ᱩᱱᱤ ᱡᱩᱫᱤ ᱵᱩᱞᱩᱜ ᱠᱟᱱᱟᱭ᱾ ᱵᱩᱞᱩᱜ ᱠᱟᱱᱟᱭ᱾ ᱦᱮᱸ, ᱦᱮᱸ᱾ ᱫᱚᱢᱮ ᱦᱟᱺᱰᱤ ᱯᱟᱹᱨᱣᱟᱹᱭ ᱧᱩᱭᱮᱫᱼᱟ᱾ ᱦᱮᱸ᱾ ᱫᱚᱢᱮ ᱦᱟᱺᱰᱤ ᱯᱟᱹᱨᱣᱟᱹᱭ ᱧᱩᱭᱮᱫᱼᱟ᱾ ᱫᱚᱢᱮ ᱧᱩᱭᱮᱫᱼᱟ᱾ ᱛᱚᱵᱮ ᱟᱢ ᱠᱩᱢᱟᱹᱝ ᱠᱩᱲᱤ ᱪᱮᱫ ᱮᱢ ᱪᱤᱠᱟᱹᱭᱟ? ᱦᱮᱸ? ᱪᱮᱫ ᱤᱧ ᱪᱤᱠᱟᱹᱭᱟ ᱩᱱᱤ ᱵᱟ? ᱦᱮᱸ? ᱵᱮᱥ ᱵᱮᱥ ᱛᱤᱧ ᱵᱩᱡᱷᱟᱹᱣᱮᱭᱟ ᱡᱮ ᱟᱞᱚᱢ ᱧᱩᱭᱟ ᱢᱮᱱᱛᱮ᱾ ᱦᱮᱸ᱾ ᱡᱩᱫᱤ ᱵᱟᱭ ᱢᱟᱱᱟᱣ ᱞᱮᱱ ᱜᱮᱭᱟ, ᱡᱟᱢᱵᱮᱭᱤᱧ᱾ ᱦᱟᱯᱮ ᱵᱮᱥ ᱜᱤᱧ ᱵᱩᱡᱷᱟᱹᱣᱮᱜᱼᱟ᱾ ᱠᱩᱢᱟᱹᱝ ᱠᱩᱲᱤ, ᱫᱚᱢᱮ ᱨᱟᱹᱜᱤᱭᱮᱱ ᱫᱚ᱾ ᱡᱟᱢᱵᱮ ᱢᱟᱢ ᱡᱟᱢᱵᱮᱭᱟ, ᱟᱫᱚ ᱤᱧ ᱜᱮᱢ ᱡᱟᱢᱵᱮ ᱩᱛᱟᱹᱨᱤᱧᱟ ᱵᱟ᱾ ᱵᱟᱝᱟ᱾ ᱟᱫᱚ? ᱡᱩᱫᱤ ᱦᱟᱹᱱᱤ ᱵᱟᱭ ᱢᱟᱨᱟᱜᱼᱟ, ᱱᱚᱝᱠᱟᱧ ᱡᱟᱢᱵᱮᱭᱟ, ᱢᱟᱱᱮ ᱱᱚᱝᱠᱟᱧ ᱡᱟᱢᱵᱮᱭᱟ᱾ ᱚ, ᱦᱚᱧ ᱵᱩᱡᱷᱟᱹᱣ ᱠᱮᱫᱟ᱾ ᱢᱟᱱᱮ ᱦᱟᱹᱱᱤ ᱜᱮᱢ ᱡᱟᱢᱵᱮᱭᱟ? ᱦᱳᱭ, ᱦᱟᱹᱱᱤᱧ ᱡᱟᱢᱵᱮᱭᱟ᱾ ᱦᱟᱹᱱᱤ ᱜᱮᱢ ᱡᱟᱢᱵᱮᱭᱟ? ᱦᱳᱭ, ᱦᱳᱭ, ᱦᱳᱭ᱾ ᱦᱳᱭ᱾ ᱟᱪᱪᱷᱟ, ᱛᱚᱵᱮ ᱟᱢᱟᱜ ᱵᱩᱫᱽᱫᱷᱤ ᱛᱮᱫᱚ ᱦᱟᱹᱱᱤ ᱜᱮᱢ ᱡᱟᱢᱵᱮᱭᱟ? ᱦᱳᱭ, ᱦᱟᱹᱱᱤ ᱜᱮ᱾ ᱮ ᱠᱩᱢᱟᱹᱝ ᱠᱩᱲᱤ, ᱤᱧ ᱪᱮᱫ ᱤᱧ ᱞᱟᱹᱭᱟᱢ ᱠᱟᱱᱟ, ᱱᱩᱭ ᱠᱩᱢᱟᱹᱝ ᱪᱮᱫ ᱮ ᱞᱟᱹᱭᱟᱢ ᱠᱟᱱᱟ, ᱚᱱᱟ ᱟᱸᱡᱚᱢ ᱢᱮ ᱠᱟᱹᱴᱤᱡ᱾ ᱪᱮᱫ? ᱦᱮᱸ? ᱪᱮᱫ? ᱡᱩᱫᱤ ᱩᱱᱤ ᱵᱩᱞᱩᱜ ᱠᱟᱱᱟᱭ, ᱦᱮᱸ? ᱡᱩᱫᱤ ᱦᱟᱺᱰᱤ ᱯᱟᱹᱨᱣᱟᱹᱭ ᱧᱩᱭᱮᱫᱼᱟᱭ, ᱦᱟᱺᱰᱤ ᱯᱟᱹᱨᱣᱟᱹ ᱧᱩ ᱠᱟᱛᱮ ᱡᱩᱫᱤ ᱢᱮᱛᱟᱢ ᱠᱟᱱᱟᱭ, ᱫᱩᱞᱟᱹᱲ ᱠᱟᱛᱮ, "I love you", ᱡᱩᱫᱤ ᱢᱮᱛᱟᱢ ᱠᱟᱱᱟᱭ, ᱦᱮᱸ? ᱵᱮᱡᱮᱜᱼᱟᱭ, ᱯᱷᱳᱱ ᱠᱟᱛᱮᱢ ᱟᱸᱡᱚᱢᱮ ᱠᱟᱱᱟ, ᱟᱢ ᱦᱚᱸ ᱦᱟᱺᱰᱤ ᱯᱟᱹᱨᱣᱟᱹ ᱧᱩᱭ ᱢᱮᱥᱮ᱾ ᱛᱟᱯᱚᱨᱮ ᱵᱮᱡ ᱢᱮ᱾ ᱟᱢ ᱦᱚᱸ ᱵᱮᱡ ᱢᱮ᱾ ᱟᱢ ᱦᱚᱸ ᱵᱩᱞᱩᱜ ᱢᱮ᱾ ᱛᱟᱯᱚᱨᱮ ᱟᱢ ᱦᱚᱸ ᱢᱮᱛᱟᱭ ᱢᱮ, "Hi darling, I love you too." ᱚᱱᱠᱟᱧ ᱢᱮᱛᱟᱭᱟ? ᱤᱱᱟᱹ ᱠᱷᱟᱱ ᱫᱚ ᱟᱡ ᱦᱚᱸ ᱵᱩᱞ, ᱟᱢ ᱦᱚᱸ ᱵᱩᱞ, ᱵᱟᱱᱟ ᱦᱚᱲ ᱵᱤᱱ ᱥᱚᱢᱟᱱ ᱮᱱᱟ᱾ ᱟᱹᱞᱤᱧᱟᱜ ᱠᱟᱛᱷᱟ ᱜᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱠᱚᱭ ᱦᱚᱸ ᱵᱟᱠᱚ ᱵᱩᱡᱷᱟᱹᱣ᱾ ᱚᱠᱚᱭ ᱦᱚᱸ ᱵᱟᱠᱚ ᱵᱩᱡᱷᱟᱹᱣ᱾ ᱢᱟᱱᱮ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱮᱢ ᱵᱩᱡᱷᱟᱹᱣᱟ? ᱟᱢ ᱥᱟᱞᱟᱜ ᱨᱚᱯᱚᱲ ᱠᱟᱛᱮ ᱪᱮᱫ ᱦᱚᱸ ᱵᱟᱝᱟ᱾ ᱟᱹᱞᱤᱧ ᱚᱠᱟᱞᱤᱧ ᱞᱟᱹᱭ ᱠᱮᱜᱼᱟ, ᱟᱢ ᱢᱟ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ ᱛᱚ? ᱟᱫᱚ ᱟᱹᱵᱤᱱ ᱫᱚ ᱟᱹᱰᱤ ᱵᱮᱥᱟᱜ ᱵᱤᱱ ᱞᱟᱹᱭᱟᱹᱧ ᱠᱟᱱᱟ ᱥᱮ? ᱦᱮᱸ? ᱟᱹᱵᱤᱱ ᱠᱚᱫᱚ ᱠᱩᱢᱟᱹᱝ ᱦᱟᱛᱚᱢ ᱯᱩᱨᱟᱹ ᱵᱤᱱ ᱢᱮᱱᱴᱟᱞ ᱜᱮᱭᱟ ᱥᱮ? ᱟᱹᱵᱤᱱ ᱠᱚᱫᱚ ᱪᱮᱫ, ᱟᱹᱵᱤᱱ ᱜᱮ ᱦᱟᱺᱰᱤ ᱯᱟᱹᱣᱨᱟᱹ ᱫᱚᱢᱮ ᱵᱤᱱ ᱧᱩᱭᱟ ᱯᱟᱞᱮ ᱥᱮ? ᱚᱱᱟ ᱠᱷᱟᱹᱛᱤᱨ ᱤᱧ ᱦᱚᱸᱵᱤᱱ ᱢᱮᱛᱟᱹᱧ ᱠᱟᱱᱟ᱾ ᱟᱹᱵᱤᱱ ᱥᱟᱞᱟᱜ ᱠᱚᱫᱚ ᱪᱮᱫ ᱦᱚᱸ ᱵᱟᱭ ᱜᱟᱱᱚᱜᱼᱟ᱾ ᱟᱹᱵᱤᱱ ᱫᱚ ᱪᱟᱞᱟᱜ ᱵᱤᱱ ᱫᱚ᱾ ᱮ ᱜᱚ, ᱦᱮᱸ᱾ ᱟᱞᱟᱝ ᱜᱮ ᱫᱚ ᱩᱞᱴᱟᱹᱭ ᱫᱚᱥ ᱠᱮᱫ ᱞᱟᱝᱟ᱾ ᱱᱩᱭ ᱦᱚᱸ ᱟᱞᱟᱝ ᱜᱮ ᱫᱚᱥ ᱠᱮᱫ ᱞᱟᱝᱟᱭ᱾ ᱟᱞᱟᱝ ᱢᱟ ᱴᱷᱤᱠᱟᱜ ᱜᱮᱞᱟᱝ ᱞᱟᱹᱭᱮᱜᱼᱟ᱾ ᱦᱮᱸ, ᱴᱷᱤᱠᱟᱜ ᱜᱮ᱾ ᱟᱞᱟᱝᱟᱜ ᱵᱩᱫᱷᱤ ᱢᱟ ᱴᱷᱤᱠ ᱜᱮᱭᱟ᱾ ᱪᱮᱫᱟᱜ ᱠᱚ ᱩᱞᱴᱟᱹ, ᱪᱮᱫᱟᱜ ᱠᱚ ᱛᱚᱵᱮ ᱫᱚ ᱩᱞᱴᱟᱹ ᱵᱩᱫᱷᱤ ᱢᱮᱱᱛᱮ ᱪᱮᱫᱟᱜ ᱠᱚ ᱫᱚᱥᱮᱫ ᱞᱟᱝᱟ ᱢᱟᱥᱮ? ᱤᱥ, ᱱᱩᱠᱩ ᱜᱮᱠᱚ ᱩᱞᱴᱟᱹ ᱵᱩᱫᱷᱤ᱾ ᱱᱩᱠᱩ ᱜᱮᱠᱚ ᱩᱞᱴᱟᱹ᱾ ᱪᱚᱞᱚ ᱞᱟᱝ᱾ ᱩᱞᱴᱟᱹ ᱵᱩᱫᱷᱤ᱾ ᱯᱩᱞᱤᱥ ᱠᱷᱟᱹᱛᱤᱨ ᱯᱟᱨᱟ ᱛᱮᱦᱮᱧ ᱱᱚᱣᱟ ᱜᱟᱹᱰᱤᱧ ᱴᱷᱮᱞᱟᱣ ᱠᱟᱜᱼᱟ᱾ ᱦᱮᱸ? ᱚᱠᱟ ᱞᱮᱠᱟ ᱠᱚ ᱢᱚᱱᱮ ᱠᱟᱫᱤᱧᱟ? ᱦᱮᱞᱢᱮᱴ ᱵᱟᱹᱧ ᱦᱚᱨᱚᱜᱟ ᱟᱨ ᱜᱟᱹᱰᱤ ᱥᱚᱲᱚᱠ ᱨᱮ ᱵᱟᱹᱧ ᱪᱟᱹᱞᱩᱭᱟ᱾ ᱫᱤᱱ ᱦᱤᱞᱳᱜ ᱴᱷᱮᱞᱟᱣ ᱠᱟᱛᱮ ᱤᱧ ᱪᱟᱞᱟᱜᱼᱟ ᱟᱨ ᱴᱷᱮᱞᱟᱣ ᱠᱟᱛᱮ ᱤᱧ ᱦᱤᱡᱩᱜᱼᱟ᱾ ᱴᱷᱮᱞᱟᱣ ᱠᱟᱛᱮ ᱜᱮᱞᱟᱝ ᱥᱮᱱᱚᱜ ᱟᱞᱟᱝ ᱦᱤᱡᱩᱜ ᱟᱞᱟᱝ᱾